ᱵᱚᱭᱦᱟ, ᱚᱠᱚᱭ ᱪᱚ ᱟᱹᱰᱤ ᱥᱟᱹᱨᱤ ᱠᱟᱛᱷᱟ ᱜᱮᱭ ᱢᱮᱱ ᱦᱚᱴᱚ ᱟᱠᱟᱫᱟ, ᱥᱟᱦᱟᱣ ᱫᱟᱲᱮ ᱜᱮ ᱢᱟᱨᱟᱝ ᱫᱟᱲᱮ᱾ ᱱᱚᱣᱟ ᱫᱩᱱᱤᱭᱟᱹ ᱨᱮ ᱥᱟᱦᱟᱣ ᱫᱟᱲᱮ ᱵᱟᱝ ᱛᱟᱦᱮᱱ ᱠᱷᱟᱱ ᱡᱤᱭᱚᱱ ᱰᱟᱦᱟᱨ ᱛᱟᱲᱟᱢ ᱠᱷᱮᱢᱟᱣ ᱫᱚ ᱟᱹᱰᱤ ᱜᱮ ᱟᱡᱷᱟᱴᱟ᱾ ᱱᱚᱣᱟ ᱠᱟᱛᱷᱟ ᱫᱚᱢ ᱵᱟᱲᱟᱭ ᱜᱮᱭᱟ, ᱱᱚᱣᱟ ᱢᱚᱧᱪᱚᱯᱩᱨᱤ ᱨᱮ ᱟᱢ ᱫᱚ ᱚᱠᱚᱭ ᱨᱮᱱ ᱦᱚᱸᱢ ᱵᱟᱝ ᱠᱟᱱᱟ᱾ ᱟᱢ ᱴᱷᱮᱱ ᱫᱷᱚᱱ ᱫᱩᱨᱤᱵᱽ ᱛᱟᱦᱮᱱ ᱠᱷᱟᱱ ᱟᱢ ᱥᱟᱱᱟᱢ ᱠᱚ ᱜᱟᱛᱮ ᱢᱮᱭᱟ, ᱟᱨ ᱵᱟᱝᱠᱷᱟᱱ ᱟᱢ ᱫᱚᱠᱚ ᱠᱚᱞᱥᱟᱦᱤᱧ ᱠᱚᱞᱥᱟᱦᱤᱧ ᱟᱢᱟ᱾ ᱟᱢᱟᱜ ᱢᱮᱫ ᱞᱩᱛᱩᱨ ᱱᱟᱥᱮᱱᱟᱜ ᱡᱩᱫᱤᱢ ᱦᱩᱫᱤᱥ ᱫᱚᱦᱚᱭᱟ, ᱧᱮᱞᱟᱢ ᱟᱢ ᱫᱚ ᱟᱢ ᱜᱮ ᱢᱮᱱᱟᱢᱟ᱾ ᱟᱢ ᱞᱟᱹᱜᱤᱫ ᱫᱚ ᱟᱢ ᱵᱮᱜᱚᱨ ᱚᱠᱚᱭ ᱜᱮ ᱵᱟᱹᱱᱩᱜ ᱟᱱ ᱠᱚᱣᱟ᱾ ᱱᱤᱛ ᱢᱟᱹᱱᱢᱤ ᱠᱚ ᱥᱟᱨᱛᱷᱚ ᱩᱨᱩᱢ ᱛᱮᱫᱚ ᱚᱠᱚᱭ ᱜᱮ ᱵᱟᱹᱠᱤ ᱵᱟᱹᱱᱩᱜ ᱟᱱ ᱠᱚᱣᱟ᱾ ᱟᱢ ᱡᱟᱦᱟᱸ ᱛᱤᱱᱟᱹᱜ ᱜᱚᱨᱚᱡᱟᱢ ᱞᱮᱠᱟᱢ ᱢᱚᱱᱮᱭᱮᱫᱟ, ᱜᱟᱹᱦᱤᱨ ᱢᱟᱪᱷᱟᱢ ᱧᱮᱞ ᱞᱮᱠᱷᱟᱱ ᱚᱸᱰᱮ ᱫᱚ ᱠᱷᱟᱹᱞᱤ ᱥᱟᱨᱛᱷᱚ ᱜᱮ ᱞᱟᱴᱷᱟ ᱢᱮᱱᱟᱜ ᱟᱠᱟᱫᱟ᱾ ᱩᱱᱤ ᱦᱚᱲ ᱩᱱ ᱜᱷᱟᱹᱲᱤᱡ ᱟᱢ ᱴᱷᱮᱱᱮ ᱛᱟᱦᱮᱱᱟ, ᱛᱤᱱ ᱜᱷᱟᱹᱲᱤᱡ ᱟᱢ ᱨᱮᱱᱟᱜ ᱞᱟᱹᱠᱛᱤ ᱛᱟᱭ᱾ ᱥᱟᱨᱛᱷᱚ ᱢᱩᱪᱟᱹᱫ ᱞᱮᱱᱠᱷᱟᱱ ᱟᱡ ᱟᱡ ᱛᱮᱜᱮ ᱥᱟᱦᱟ ᱥᱟᱺᱜᱤᱧ ᱡᱚᱝᱟ᱾ ᱵᱚᱭᱦᱟ, ᱢᱟᱹᱱᱢᱤ ᱠᱚᱴᱷᱮᱱ ᱟᱢ ᱢᱟᱲᱟᱝ ᱟᱞᱚᱢ ᱥᱚᱯᱨᱚᱛᱚᱜᱼᱟ, ᱟᱨ ᱵᱟᱝᱠᱷᱟᱱ ᱥᱚᱥᱛᱟ ᱠᱚ ᱢᱚᱱᱮ ᱢᱮᱭᱟ᱾ ᱠᱚᱢ ᱫᱟᱢ ᱛᱮ ᱠᱤᱨᱤᱧ ᱥᱟᱢᱟᱱ ᱞᱮᱠᱟ ᱟᱢ ᱫᱚᱠᱚ ᱚᱵᱚᱦᱮᱞᱟ ᱜᱤᱰᱤ ᱠᱟᱢᱟ᱾ ᱟᱨᱟᱜ ᱧᱮᱞᱛᱮ ᱥᱚᱱᱟ ᱟᱞᱚᱢ ᱢᱚᱱᱮᱭᱟ ᱵᱚᱭᱦᱟ, ᱨᱳᱞ ᱜᱳᱞᱰ, ᱥᱤᱴᱤ ᱜᱳᱞᱰ ᱦᱚᱸ ᱥᱚᱱᱟ ᱞᱮᱠᱟ ᱧᱮᱞᱚᱜᱼᱟ᱾ ᱱᱟᱥᱮ ᱢᱩᱞᱩᱡ ᱞᱟᱸᱫᱟ ᱛᱮ ᱟᱞᱚᱢ ᱪᱟᱸᱫᱟᱜᱼᱟ, ᱥᱟᱨᱛᱷᱚ ᱢᱩᱪᱟᱹᱫ ᱞᱮᱱᱠᱷᱟᱱ ᱟᱥᱚᱞ ᱨᱩᱯᱮᱢ ᱧᱮᱞ ᱧᱟᱢᱟ᱾ ᱵᱮᱸᱜᱮᱫ ᱠᱟᱛᱮᱫ ᱠᱩᱠᱢᱩ ᱱᱟᱥᱮ ᱟᱡᱷᱟᱴ ᱨᱮᱦᱚᱸ ᱚᱱᱟ ᱨᱮᱱᱟᱜ ᱡᱚ ᱵᱤᱞᱤ ᱦᱚᱸ ᱟᱹᱰᱤ ᱜᱮ ᱥᱤᱵᱤᱞᱟ᱾ ᱦᱩᱰᱤᱧ ᱨᱮᱦᱚᱸ ᱞᱤᱪᱟᱹᱲ ᱟᱞᱚᱢ ᱢᱚᱱᱮᱜᱼᱟ ᱵᱚᱭᱦᱟ, ᱪᱮᱫᱟᱜ ᱥᱮ ᱦᱩᱰᱤᱧ ᱠᱷᱚᱱ ᱜᱮ ᱢᱟᱨᱟᱝ ᱨᱮᱱᱟᱜ ᱮᱛᱚᱦᱚᱵ᱾ ᱟᱢ ᱞᱟᱹᱜᱤᱫ ᱢᱟᱨᱟᱝᱚᱜ ᱨᱮᱱᱟᱜ ᱫᱟᱣ ᱫᱚ ᱟᱢ ᱞᱟᱹᱜᱤᱫ ᱜᱮ ᱢᱮᱱᱟᱜ ᱟᱠᱟᱫᱟ᱾ ᱫᱟᱣ ᱫᱚ ᱱᱚᱝᱠᱟᱱ ᱢᱤᱫ ᱡᱤᱱᱤᱥ ᱠᱟᱱᱟ, ᱫᱟᱲᱮ ᱠᱷᱚᱱ ᱦᱚᱸᱭ ᱫᱟᱢᱟᱱᱟ᱾ ᱟᱢ ᱛᱤᱱ ᱨᱮ ᱫᱟᱣᱮᱢ ᱧᱟᱢᱟ, ᱚᱱᱟ ᱫᱟᱣ ᱫᱚ ᱟᱞᱚᱢ ᱯᱩᱪᱩᱡ ᱦᱚᱪᱚᱭᱟ᱾ ᱚᱠᱛᱚ ᱡᱚᱠᱷᱚᱱ ᱢᱮᱱᱟᱜ ᱜᱮᱭᱟ, ᱟᱢ ᱞᱟᱹᱜᱤᱫ ᱦᱚᱸ ᱫᱟᱣ ᱫᱚ ᱢᱮᱱᱟᱜ ᱜᱮᱭᱟ᱾ ᱟᱨ ᱚᱱᱟ ᱫᱟᱣ ᱜᱮ ᱠᱟᱹᱢᱤ ᱨᱮ ᱞᱟᱜᱟᱛ ᱢᱮ᱾ ᱟᱢᱮᱢ ᱞᱟᱯᱟᱞᱩᱸᱰᱟᱹ ᱟᱠᱟᱱ ᱨᱮᱦᱚᱸ ᱛᱤᱸᱜᱩ ᱠᱮᱴᱮᱡᱚᱜ ᱨᱮᱱᱟᱜ ᱚᱠᱛᱚ ᱢᱮᱱᱟᱜ ᱟᱱ ᱜᱮᱭᱟ᱾ ᱡᱟᱦᱟᱸᱭ ᱠᱚ ᱥᱟᱠᱥᱮᱥ ᱟᱠᱟᱱᱟ, ᱩᱱᱠᱩ ᱢᱤᱫ ᱫᱷᱟᱣ ᱯᱷᱮᱞᱤᱭᱳᱨ ᱫᱚᱠᱚ ᱧᱮᱞ ᱟᱠᱟᱫ ᱜᱮᱭᱟ, ᱟᱨ ᱵᱟᱝᱠᱷᱟᱱ ᱦᱟᱡᱟᱨ ᱵᱟᱨ ᱠᱚ ᱯᱷᱮᱞᱤᱭᱳᱨ ᱟᱠᱟᱱᱟ, ᱮᱱ ᱦᱚᱸᱠᱚ ᱥᱟᱠᱥᱮᱥ ᱟᱠᱟᱱᱟ᱾ ᱟᱢ ᱦᱚᱸᱛᱚ ᱢᱟᱹᱱᱢᱤ ᱠᱟᱱᱟᱢ ᱵᱚᱭᱦᱟ, ᱪᱮᱫᱟᱜ ᱛᱟᱭᱱᱚᱢ ᱨᱮᱢ ᱛᱟᱦᱮᱱᱟ? ᱞᱟᱦᱟ ᱦᱤᱡᱩᱜ ᱨᱮᱱᱟᱜ ᱫᱟᱣ ᱠᱷᱚᱱ ᱢᱟ ᱚᱠᱚᱭ ᱜᱮ ᱵᱟᱠᱚ ᱨᱮᱡ ᱫᱟᱲᱮ ᱠᱮᱢᱟ᱾ ᱟᱢ ᱴᱷᱮᱱ ᱦᱚᱸ ᱡᱤᱛᱠᱟᱹᱨ ᱨᱮᱱᱟᱜ ᱟᱥᱟ ᱢᱮᱱᱟᱜ ᱜᱮᱭᱟ, ᱟᱢ ᱦᱚᱸᱢ ᱡᱤᱛᱠᱟᱹᱨ ᱫᱟᱲᱮᱭᱟᱜ ᱜᱮᱭᱟ᱾ ᱟᱨ ᱟᱢᱮᱢ ᱡᱤᱛᱠᱟᱹᱨ ᱞᱮᱱᱠᱷᱟᱱ ᱤᱧᱟᱹᱜ ᱦᱚᱸ ᱡᱤᱛᱠᱟᱹᱨ, ᱤᱧᱟᱹᱜ ᱦᱚᱸ ᱡᱤᱛᱠᱟᱹᱨ᱾ ᱵᱚᱭᱦᱟ, ᱵᱷᱤᱰᱤᱭᱳ ᱢᱩᱪᱟᱹᱫ ᱨᱮ ᱱᱤᱭᱟᱹ ᱠᱟᱛᱷᱟᱧ ᱢᱮᱱᱟ, ᱱᱚᱣᱟ ᱦᱩᱰᱤᱧ ᱢᱟᱪᱷᱟ motivational video like, share, subscribe, comment ᱮᱢ ᱦᱤᱲᱤᱧ ᱨᱮᱦᱚᱸ ᱟᱢᱟᱜ ᱴᱟᱨᱜᱮᱴ ᱴᱷᱟᱶ ᱨᱮ ᱪᱟᱞᱟᱜ ᱫᱚ ᱢᱤᱫ ᱩᱰᱟᱹᱝ ᱦᱚᱸ ᱟᱞᱚᱢ ᱦᱤᱲᱤᱧᱟ᱾ ᱢᱤᱫ ᱫᱤᱱ ᱦᱤᱞᱳᱜ ᱟᱢ ᱚᱱᱟ ᱟᱢᱟᱝ ᱢᱟᱹᱱᱡᱤᱞ ᱨᱮᱢ ᱥᱮᱴᱮᱨᱚᱜ ᱜᱮᱭᱟ᱾ ᱟᱢᱟᱜ ᱛᱟᱲᱟᱢ ᱰᱟᱦᱟᱨ ᱥᱟᱹᱜᱩᱱ ᱠᱚᱜ ᱢᱟ᱾ ᱡᱚᱦᱟᱨ᱾